ᱟᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱜᱟᱯᱟ 12/7/2023 ᱱᱩᱭᱟᱜ ᱢᱩᱪᱟᱹᱫ ᱵᱤᱫᱟᱹᱭ ᱫᱚ ᱦᱩᱭᱩᱜᱼᱟ ᱢᱮᱱᱛᱮ ᱵᱟᱲᱟᱭ ᱧᱟᱢ ᱟᱠᱟᱱᱟ᱾ ᱢᱟᱜᱽ ᱥᱟᱰᱮ ᱫᱚ ᱦᱩᱭᱩᱜ ᱠᱟᱱᱟ ᱥᱮᱨᱢᱟ ᱨᱮᱭᱟᱜ ᱵᱟᱝ ᱫᱚ ᱯᱳᱭᱞᱳ ᱪᱟᱸᱫᱚ ᱠᱟᱱᱟ᱾ ᱯᱳᱭᱞᱳ ᱪᱟᱸᱫᱚ ᱡᱚᱠᱷᱚᱱ ᱜᱮ ᱵᱚᱞᱚᱭᱮᱱᱟ, ᱥᱟᱠᱨᱟᱛ ᱛᱟᱭᱱᱚᱢ ᱠᱷᱟᱱ ᱜᱮ ᱯᱳᱭᱞᱳ ᱪᱟᱸᱫᱚ ᱵᱚᱞᱚᱱᱟ᱾ ᱯᱳᱭᱞᱳ ᱪᱟᱸᱫᱚ ᱨᱮᱭᱟᱜ ᱯᱳᱭᱞᱳ ᱵᱚᱸᱜᱟ ᱵᱩᱨᱩ ᱨᱮᱭᱟᱜ ᱵᱟᱠᱷᱮᱲ, ᱟᱵᱚ ᱢᱟᱨᱟᱝ ᱵᱩᱨᱩ ᱡᱟᱦᱮᱨ ᱟᱭᱳ ᱴᱷᱮᱱ ᱠᱷᱚᱱ ᱵᱚ ᱨᱟᱜ ᱦᱚᱢᱚᱨ ᱮᱫᱟ, ᱚᱱᱟ ᱨᱮᱭᱟᱜ ᱠᱟᱛᱷᱟ ᱜᱮ ᱱᱚᱣᱟ ᱫᱚ ᱦᱩᱭᱩᱜ ᱠᱟᱱᱟ ᱢᱟᱜᱽ ᱥᱟᱰᱮ ᱵᱟᱠᱷᱮᱲ ᱢᱮᱱᱛᱮ᱾ গণহত্যা কিন্তু আদিবাসীদের উপরে, তার অ্যাকচুয়ালি সেই গণহত্যার খবর শুনে ভারতবাসী কতটা কি আপনার চোখের জল ফেলেছে না ফেলেছে, we are not concerned, কিন্তু আমরা আদিবাসীরা চোখের জল ফেলতে চাই। সেই জন্য ᱱᱚᱣᱟ ᱡᱮᱞᱟ ᱥᱚᱱᱢᱤᱞᱚᱱ ᱜᱮ ᱱᱤᱛᱭᱟᱱᱚᱱᱫᱚ ᱦᱮᱢᱵᱨᱚᱢᱟᱜ ᱫᱚ ᱢᱩᱪᱟᱹᱫ ᱥᱚᱱᱢᱤᱞᱚᱱ ᱞᱮᱠᱟᱛᱮ ᱵᱟᱲᱟᱭ ᱧᱟᱢᱚᱜ ᱠᱟᱱᱟ, ᱰᱚᱜᱚᱨ ᱞᱮᱠᱟᱛᱮ, ᱡᱟᱦᱟᱸ ᱫᱚ ᱦᱩᱭᱩᱜ ᱠᱟᱱᱟ ᱪᱟᱞᱟᱣᱮᱱ 17-18 ᱡᱩᱱ 2023 ᱥᱟᱞ ᱨᱮ ᱱᱚᱣᱟ ᱡᱮᱞᱟ ᱥᱚᱱᱢᱤᱞᱚᱱ ᱦᱩᱭ ᱞᱮᱱᱟ᱾ ᱟᱨ ᱱᱚᱣᱟ ᱡᱮᱞᱟ ᱥᱚᱱᱢᱤᱞᱚᱱ ᱪᱟᱞᱟᱣ ᱠᱟᱛᱮ ᱡᱚᱠᱷᱚᱱ ᱠᱷᱟᱱ ᱜᱮ ᱨᱩᱣᱟᱹᱲ ᱦᱮᱡ ᱠᱟᱛᱮ ᱟᱭᱟᱜ ᱠᱩᱞᱦᱤ ᱪᱷᱟᱴᱠᱟ ᱨᱮᱜᱮ ᱵᱷᱤᱸᱫᱟᱹᱲ ᱞᱮᱱᱟᱭ᱾ ᱟᱨ ᱚᱱᱟ ᱵᱷᱤᱸᱫᱟᱹᱲ ᱠᱷᱚᱱᱟᱜ ᱜᱮ ᱱᱚᱣᱟ ᱫᱷᱩᱲ ᱫᱷᱟᱹᱨᱛᱤ ᱵᱟᱹᱜᱤ ᱠᱟᱛᱮ ᱩᱱᱤ ᱫᱚ ᱡᱟᱭᱡᱩᱜᱽ ᱛᱮ ᱪᱟᱞᱟᱣ ᱮᱱᱟᱭ ᱵᱚᱸᱜᱟ ᱫᱤᱥᱚᱢ ᱛᱮ᱾ ᱫᱤᱱᱟᱹᱢ ᱠᱷᱚᱵᱚᱨ ᱧᱮᱞ ᱥᱟᱱᱟᱢ ᱠᱚ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱜᱮ ᱱᱟᱯᱟᱭ ᱜᱮᱭᱟᱵᱚᱱ᱾ ᱢᱮᱱᱠᱷᱟᱱ ᱛᱮᱦᱮᱧ ᱱᱚᱣᱟ ᱱᱟᱯᱟᱭ ᱟᱠᱟᱱ ᱵᱮᱲᱟ ᱨᱮᱦᱚᱸ ᱛᱮᱦᱮᱧ ᱢᱤᱫ ᱫᱩᱠ ᱟᱱᱟᱜ ᱵᱷᱤᱰᱤᱭᱳ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ ᱟᱠᱟᱱᱟ᱾ ᱟᱨ ᱵᱟᱝ ᱛᱮᱦᱮᱧ ᱫᱚ ᱢᱤᱫᱴᱟᱝ ᱫᱩᱠ ᱨᱮᱱᱟᱜ ᱠᱷᱚᱵᱚᱨ ᱦᱤᱡᱩᱜ ᱠᱟᱱᱟ, ᱡᱟᱦᱟᱸ ᱫᱚ ᱦᱩᱭᱩᱜ ᱠᱟᱱᱟ ᱟᱵᱚ ᱥᱟᱱᱛᱟᱲ ᱥᱟᱶᱛᱟ ᱨᱮᱱᱟᱜ ᱢᱤᱫ ᱢᱟᱨᱟᱝ ᱫᱩᱠ ᱨᱮᱱᱟᱜ ᱫᱤᱱ ᱠᱟᱱ ᱛᱟᱵᱚᱱᱟ ᱛᱮᱦᱮᱧᱟᱜ ᱫᱤᱱ ᱫᱚ᱾ ᱢᱮᱱᱮᱠ ᱛᱮᱦᱮᱧ 11 ᱡᱩᱞᱟᱭ 2023, ᱛᱮᱦᱮᱧ ᱫᱚ ᱢᱤᱫ ᱫᱩᱠ ᱨᱮᱱᱟᱜ ᱫᱤᱱ ᱠᱟᱱ ᱛᱟᱵᱚᱱᱟ᱾ ᱟᱨ ᱚᱱᱟ ᱫᱩᱠ ᱨᱮᱱᱟᱜ ᱠᱷᱚᱵᱚᱨ ᱟᱹᱜᱩ ᱠᱟᱛᱮ ᱜᱮ ᱛᱮᱦᱮᱧ ᱟᱵᱚ ᱱᱚᱣᱟ ᱵᱷᱤᱰᱤᱭᱳᱧ ᱟᱹᱜᱩ ᱥᱚᱫᱚᱨ ᱟᱠᱟᱫᱟ, ᱡᱟᱦᱟᱸ ᱫᱚ ᱟᱵᱚ ᱥᱟᱱᱟᱢ ᱜᱮᱵᱚᱱ ᱵᱟᱲᱟᱭᱟ ᱡᱮ ᱟᱵᱚ ᱥᱟᱱᱛᱟᱲ ᱠᱚ ᱢᱩᱫᱽᱨᱮ, ᱢᱮᱱᱮᱠ ᱥᱟᱱᱛᱟᱲ ᱥᱟᱶᱛᱟ ᱛᱟᱞᱟᱨᱮ ᱯᱳᱭᱞᱳ ᱵᱤᱞᱟᱹᱛ ᱯᱷᱮᱨᱚᱛ ᱤᱧᱡᱤᱱᱤᱭᱟᱨᱤᱝ ᱱᱤᱛᱭᱟᱱᱚᱱᱫᱚ ᱦᱮᱢᱵᱨᱚᱢ ᱫᱚ ᱛᱮᱦᱮᱧ ᱟᱵᱚ ᱠᱚ ᱵᱟᱹᱜᱤ ᱠᱟᱛᱮ ᱡᱟᱭᱡᱩᱜᱽ ᱞᱟᱹᱜᱤᱫ ᱛᱮ ᱟᱭᱟᱜ ᱵᱚᱸᱜᱟ ᱫᱤᱥᱚᱢ ᱛᱮ ᱪᱟᱞᱟᱣ ᱮᱱᱟᱭ᱾ ᱡᱟᱦᱟᱸ ᱫᱚ ᱦᱩᱭᱩᱜ ᱠᱟᱱᱟ, ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱯᱳᱭᱞᱳ ᱱᱤᱛᱭᱟᱱᱚᱱᱫᱚ ᱦᱮᱢᱵᱨᱚᱢ ᱜᱮ ᱵᱤᱞᱟᱹᱛ ᱯᱷᱮᱨᱚᱛ ᱤᱧᱡᱤᱱᱤᱭᱟᱨᱤᱝ ᱞᱮᱠᱟᱛᱮ ᱛᱟᱦᱮᱸ ᱠᱟᱱᱟᱭ᱾ ᱟᱨ ᱛᱮᱦᱮᱧ ᱱᱤᱛᱭᱟᱱᱚᱱᱫᱚ ᱦᱮᱢᱵᱨᱚᱢ ᱢᱮᱱᱮᱠ ᱛᱮᱦᱮᱧ 11 ᱡᱩᱞᱟᱭ 2023 ᱧᱤᱫᱟᱹ ᱟᱸᱜᱟ ᱚᱠᱛᱚ ᱨᱮ ᱱᱚᱣᱟ ᱫᱷᱩᱲ ᱫᱷᱟᱹᱨᱛᱤ ᱵᱟᱹᱜᱤ ᱠᱟᱛᱮ ᱩᱱᱤ ᱫᱚ ᱡᱟᱭᱡᱩᱜᱽ ᱛᱮ ᱪᱟᱞᱟᱣ ᱮᱱᱟᱭ ᱵᱚᱸᱜᱟ ᱫᱤᱥᱚᱢ ᱛᱮ᱾ ᱥᱟᱹᱨᱤᱜᱮ ᱛᱮᱦᱮᱧᱟᱜ ᱱᱚᱣᱟ ᱫᱤᱱ ᱫᱚ ᱟᱹᱰᱤ ᱫᱩᱠ ᱟᱱᱟᱜ ᱫᱤᱱ ᱠᱟᱱᱟ᱾ ᱥᱟᱹᱨᱤᱜᱮ ᱛᱮᱦᱮᱧᱟᱜ ᱱᱚᱣᱟ ᱫᱤᱱ ᱫᱚ ᱟᱹᱰᱤ ᱫᱩᱠᱷᱟᱹᱞᱤᱭᱟᱱᱟᱜ ᱫᱤᱱ ᱠᱟᱱᱟ᱾ ᱛᱮᱦᱮᱧ ᱟᱵᱚ ᱥᱟᱱᱛᱟᱲ ᱥᱟᱶᱛᱟ ᱨᱮ ᱡᱟᱦᱟᱸ ᱞᱮᱠᱟᱱ ᱢᱟᱹᱱᱢᱤ ᱠᱚ ᱡᱟᱱᱟᱢ ᱞᱮᱱᱟ, ᱟᱠᱚ ᱵᱚᱭᱦᱟ ᱠᱚ ᱢᱩᱫᱽᱨᱮ ᱢᱮᱱᱮᱠ ᱟᱠᱚ ᱡᱟᱦᱟᱸ ᱞᱮᱠᱟ ᱡᱩᱫᱤ ᱵᱚᱱ ᱧᱮᱞᱟ ᱱᱚᱰᱮ ᱢᱚᱦᱮᱱᱫᱨᱚ ᱦᱮᱢᱵᱨᱚᱢ, ᱱᱤᱛᱭᱟᱱᱚᱱᱫᱚ ᱦᱮᱢᱵᱨᱚᱢ ᱥᱟᱶᱛᱮ ᱰᱚᱠᱴᱚᱨ ᱵᱤᱫᱩᱵᱷᱩᱥᱚᱱ ᱦᱮᱢᱵᱨᱚᱢ, ᱱᱩᱠᱩ ᱥᱟᱱᱟᱢ ᱠᱚᱜᱮ ᱟᱵᱚ ᱱᱚᱣᱟ ᱥᱟᱱᱛᱟᱲ ᱥᱟᱶᱛᱟ ᱨᱮ ᱱᱤᱝᱠᱟᱹᱱᱟᱜ ᱢᱤᱫᱴᱟᱝ ᱮᱱᱮᱢ ᱢᱮᱱᱟᱜ ᱛᱟᱠᱚᱣᱟ, ᱡᱟᱦᱟᱸ ᱫᱚ ᱦᱩᱭᱩᱜ ᱠᱟᱱᱟ ᱟᱵᱚ ᱥᱟᱱᱛᱟᱲ ᱥᱟᱶᱛᱟ ᱨᱮ ᱱᱩᱠᱩ ᱠᱚ ᱟᱫ ᱠᱟᱛᱮᱫ ᱟᱹᱰᱤ ᱢᱤᱫ ᱢᱟᱨᱟᱝ ᱠᱷᱤᱛᱤ ᱦᱩᱭ ᱠᱟᱱᱟ ᱢᱮᱱᱛᱮ ᱦᱚᱸ ᱵᱟᱲᱟᱭ ᱧᱟᱢᱚᱜ ᱠᱟᱱᱟ᱾ ᱱᱩᱠᱩ ᱛᱮᱦᱮᱧ ᱟᱠᱚ ᱵᱚᱭᱦᱟ ᱠᱚ ᱢᱩᱫᱽᱨᱮ ᱡᱟᱦᱟᱸ ᱞᱮᱠᱟ ᱟᱵᱚ ᱥᱟᱶᱛᱟ ᱛᱟᱞᱟ ᱨᱮᱠᱚ ᱠᱟᱹᱢᱤ ᱦᱚᱴᱚ ᱠᱟᱫᱟ, ᱱᱚᱣᱟ ᱫᱚ ᱥᱟᱹᱨᱤᱜᱮ ᱟᱵᱚ ᱡᱟᱭᱡᱩᱜᱽ ᱦᱚᱸ ᱵᱟᱵᱚ ᱦᱤᱲᱤᱧ ᱫᱟᱲᱮᱭᱟᱜᱼᱟ, ᱡᱟᱦᱟᱸ ᱫᱚ ᱦᱩᱭᱩᱜ ᱠᱟᱱᱟ ᱱᱟᱜᱟᱢ ᱥᱟᱠᱟᱢ ᱨᱮ ᱠᱷᱚᱫᱟ ᱛᱟᱦᱮᱱᱟ, ᱡᱟᱦᱟᱸ ᱫᱚ ᱚᱱᱮ ᱠᱟᱛᱷᱟ ᱨᱮᱠᱚ ᱞᱟᱹᱭ ᱠᱟᱫ, ᱱᱚᱣᱟ ᱞᱮᱞᱮᱸᱜᱮ ᱫᱷᱩᱲᱤ ᱫᱷᱟᱹᱨᱛᱤ ᱯᱩᱨᱤ ᱨᱮ ᱦᱟᱦᱟᱲᱟ ᱜᱮ ᱢᱟᱹᱱᱢᱤ ᱥᱤᱨᱡᱚᱱ, ᱦᱚᱭ ᱡᱤᱣᱤ ᱦᱟᱥᱟ ᱦᱚᱲᱢᱚ ᱛᱤᱢᱤᱱ ᱨᱮᱪᱚᱢ ᱪᱟᱞᱟᱜᱼᱟ᱾ ᱢᱮᱱᱠᱷᱟᱱ ᱮᱱ ᱨᱮᱦᱚᱸ ᱦᱟᱦᱟᱲᱟ ᱜᱮ ᱱᱚᱣᱟ ᱞᱮᱞᱮᱸᱜᱮ ᱫᱷᱩᱲᱤ ᱫᱷᱟᱹᱨᱛᱤ ᱯᱩᱨᱤ ᱨᱮ ᱥᱤᱥᱤᱨᱡᱟᱹᱣᱤᱭᱟᱜ ᱥᱤᱨᱡᱚᱱ ᱛᱟᱞᱟᱛᱮ ᱢᱤᱢᱤᱫ ᱚᱠᱛᱚ ᱨᱮ ᱢᱤᱢᱤᱫ ᱞᱮᱠᱟᱱ ᱢᱟᱹᱱᱢᱤ ᱥᱤᱨᱡᱚᱱ ᱦᱚᱴᱚ ᱠᱟᱠᱚᱣᱟᱭ, ᱡᱟᱦᱟᱸᱭ ᱠᱚᱣᱟᱜ ᱛᱷᱩᱢ ᱫᱟᱲᱮ ᱟᱨ ᱵᱟᱝ ᱫᱤᱞ ᱫᱟᱲᱮ ᱛᱮ ᱢᱤᱫ ᱱᱟᱣᱟ ᱱᱟᱜᱟᱢ ᱠᱚ ᱛᱮᱭᱟᱨ ᱦᱚᱴᱚ ᱠᱟᱜᱼᱟ᱾ ᱟᱨ ᱚᱱᱟ ᱱᱟᱜᱟᱢ ᱥᱟᱠᱟᱢ ᱛᱟᱞᱟᱛᱮ ᱩᱱᱠᱩ ᱫᱚ ᱟᱵᱚ ᱠᱚ ᱛᱟᱞᱟᱨᱮ ᱡᱮᱣᱮᱫ ᱡᱤᱭᱟᱹᱲ ᱠᱟᱛᱮᱫ ᱡᱩᱜᱮ ᱡᱩᱜᱮ ᱵᱟᱧᱪᱟᱣ ᱠᱚ ᱛᱟᱦᱮᱱᱟ ᱟᱨ ᱟᱠᱚᱣᱟᱜ ᱧᱩᱛᱩᱢ ᱥᱟᱢᱟᱱᱚᱢ ᱟᱠᱷᱚᱨ ᱛᱮ ᱟᱵᱚᱣᱟᱜ ᱱᱟᱜᱟᱢ ᱥᱟᱠᱟᱢ ᱨᱮ ᱡᱷᱟᱠ ᱡᱷᱟᱠ ᱠᱷᱚᱫᱟ ᱛᱟᱦᱮᱱᱟ᱾ ᱴᱷᱤᱠ ᱚᱱᱠᱟ ᱜᱮ ᱛᱮᱦᱮᱧ ᱡᱟᱦᱟᱸᱭ ᱟᱵᱚ ᱥᱟᱱᱟᱢ ᱠᱚ ᱵᱟᱹᱜᱤ ᱦᱚᱴᱚ ᱠᱟᱛᱮ ᱪᱟᱞᱟᱣ ᱮᱱᱟᱭ, ᱯᱟᱹᱭᱞᱟᱹ ᱥᱟᱱᱛᱟᱲ ᱠᱚ ᱢᱩᱫᱽᱨᱮ ᱵᱤᱞᱟᱹᱛ ᱯᱷᱮᱨᱚᱛ ᱤᱧᱡᱤᱱᱤᱭᱟᱨᱤᱝ ᱱᱤᱛᱭᱟᱱᱚᱱᱫᱚ ᱦᱮᱢᱵᱨᱚᱢ ᱦᱚᱸ ᱟᱵᱚᱣᱟᱜ ᱱᱟᱜᱟᱢ ᱥᱟᱠᱟᱢ ᱨᱮ ᱠᱷᱚᱫᱟ ᱛᱟᱦᱮᱱᱟᱭ᱾ ᱡᱟᱦᱟᱸ ᱞᱮᱠᱟ ᱱᱩᱭ ᱟᱵᱚ ᱥᱟᱶᱛᱟ ᱛᱟᱞᱟᱨᱮ ᱵᱤᱞᱟᱹᱛ ᱯᱷᱮᱨᱚᱛ ᱯᱟᱹᱭᱞᱟᱹ ᱤᱧᱡᱤᱱᱤᱭᱟᱨᱤᱝ ᱞᱮᱠᱟᱛᱮ ᱛᱟᱦᱮᱸ ᱠᱟᱱᱟᱭ, ᱟᱨ ᱚᱱᱟ ᱥᱟᱶ ᱥᱟᱶᱛᱮ ᱟᱵᱚ ᱥᱟᱱᱛᱟᱲ ᱠᱚ ᱡᱩᱢᱤᱫ ᱞᱟᱹᱜᱤᱫ ᱛᱮ ᱢᱮᱱᱮ ᱢᱚᱦᱮᱱᱫᱨᱚ ᱦᱮᱢᱵᱨᱚᱢ ᱡᱟᱦᱟᱸ ᱞᱮᱠᱟ ᱢᱟᱹᱡᱷᱤ ᱢᱟᱰᱣᱟᱭ ᱛᱮᱭᱟᱨ ᱞᱮᱫᱟ, ᱟᱨ ᱚᱱᱟᱜᱮ ᱛᱟᱭᱱᱚᱢ ᱫᱟᱨᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟᱛᱮ ᱦᱚᱸ ᱱᱤᱛᱭᱟᱱᱚᱱᱫᱚ ᱦᱮᱢᱵᱨᱚᱢ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ ᱦᱚᱲ ᱠᱚ ᱡᱩᱢᱤᱫ ᱠᱟᱛᱮ ᱟᱨ ᱵᱟᱝ ᱢᱟᱹᱡᱷᱤ ᱵᱟᱵᱟ ᱠᱚ ᱡᱩᱢᱤᱫ ᱠᱟᱛᱮ ᱚᱱᱟᱛᱮ ᱠᱟᱹᱢᱤᱭᱮᱫ ᱛᱟᱦᱮᱸᱫ᱾ ᱟᱨ ᱚᱱᱟ ᱞᱮᱠᱟᱛᱮ ᱥᱟᱱᱟᱢ ᱥᱟᱱᱛᱟᱲ ᱠᱚ ᱡᱩᱢᱤᱫᱮᱫ ᱠᱚ ᱛᱟᱦᱮᱸᱫ, ᱟᱵᱚᱣᱟᱜ ᱦᱚᱠ ᱟᱹᱭᱫᱟᱹᱨ ᱤᱫᱤ ᱠᱟᱛᱮ ᱞᱟᱹᱲᱦᱟᱹᱭ ᱨᱮᱱᱟᱜ ᱰᱟᱦᱟᱨ ᱦᱚᱸᱭ ᱩᱫᱩᱜ ᱟᱠᱚ ᱠᱟᱱ ᱛᱟᱦᱮᱸᱫ᱾ ᱢᱮᱱᱠᱷᱟᱱ ᱛᱮᱦᱮᱧ ᱱᱩᱭ ᱱᱤᱝᱠᱟᱹᱱᱤᱡ ᱥᱚᱱᱟ ᱵᱟᱨᱟᱠ ᱦᱚᱸ, ᱛᱮᱦᱮᱧ ᱱᱚᱝᱠᱟᱱᱤᱡ ᱟᱵᱚ ᱱᱚᱣᱟ ᱥᱟᱱᱛᱟᱲ ᱥᱟᱶᱛᱟ ᱛᱟᱞᱟᱨᱮ ᱥᱚᱱᱟ ᱵᱟᱨᱟᱠ ᱡᱩᱞᱩᱜ ᱤᱯᱤᱞ ᱥᱟᱶᱛᱮ ᱰᱤᱜᱤ ᱢᱤᱜᱤ ᱢᱟᱨᱥᱟᱞ ᱞᱮᱫ ᱥᱚᱱᱮᱨ ᱵᱟᱨᱟᱠ ᱱᱚᱣᱟ ᱥᱟᱶᱛᱟ ᱛᱮᱦᱮᱧ ᱥᱟᱹᱨᱫᱤ ᱥᱤᱛᱩᱝ ᱛᱤᱠᱤᱱ ᱵᱮᱲᱟ ᱨᱮᱦᱚᱸ ᱧᱩᱛᱟᱹᱛ ᱜᱮ ᱵᱩᱡᱷᱟᱹᱜ ᱠᱟᱱᱟ᱾ ᱟᱨ ᱚᱱᱟ ᱥᱟᱶ ᱥᱟᱶᱛᱮ ᱱᱚᱣᱟ ᱦᱚᱸ ᱵᱟᱲᱟᱭ ᱧᱟᱢᱚᱜ ᱠᱟᱱᱟ ᱡᱮ ᱱᱤᱛᱭᱟᱱᱚᱱᱫᱚ ᱦᱮᱢᱵᱨᱚᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸ ᱞᱮᱠᱟᱭ ᱠᱟᱹᱢᱤ ᱠᱟᱱ ᱛᱟᱦᱮᱸᱫ, ᱟᱨ ᱚᱱᱟ ᱥᱟᱶ ᱥᱟᱶᱛᱮ ᱩᱱ ᱚᱠᱛᱚ ᱠᱷᱚᱱᱟᱜ ᱜᱮ ᱱᱩᱭᱟᱜ ᱦᱚᱲᱢᱚ ᱫᱚ ᱱᱟᱯᱟᱭ ᱵᱟᱝ ᱛᱟᱦᱮᱸ ᱠᱟᱱ ᱛᱟᱭᱟ, ᱟᱨ ᱩᱱᱤᱭᱟᱜ ᱦᱚᱲᱢᱚ ᱨᱮ ᱡᱟᱦᱟᱸ ᱫᱚ ᱦᱩᱭᱩᱜ ᱠᱟᱱᱟ ᱯᱮᱥᱢᱮᱠᱟᱨ ᱞᱟᱜᱟᱣ ᱛᱟᱦᱮᱸ ᱠᱟᱱ ᱛᱟᱭᱟ, ᱢᱮᱱᱮᱠ ᱟᱭᱟᱜ ᱦᱚᱲᱢᱚ ᱨᱮ ᱢᱤᱫᱴᱟᱝ ᱤᱧᱡᱤᱱ ᱞᱟᱜᱟᱣ ᱛᱟᱦᱮᱸ ᱠᱟᱱᱟ, ᱟᱨ ᱱᱚᱣᱟ ᱤᱧᱡᱤᱱ ᱛᱟᱞᱟ ᱛᱮᱜᱮ ᱩᱱᱤ ᱫᱚᱭ ᱪᱟᱞᱟᱜ ᱠᱟᱱ ᱛᱟᱦᱮᱸᱫ᱾ ᱢᱮᱱᱠᱷᱟᱱ ᱮᱱ ᱨᱮᱦᱚᱸ ᱟᱵᱚ ᱥᱟᱱᱛᱟᱲ ᱥᱟᱶᱛᱟ ᱵᱟᱧᱪᱟᱣ ᱩᱱᱟᱹᱜ ᱫᱤᱱ ᱡᱟᱦᱟᱸ ᱞᱮᱠᱟ ᱟᱵᱚᱭ ᱟᱹᱭᱩᱨ ᱟᱠᱟᱫ ᱵᱚᱱᱟ ᱟᱨ ᱡᱟᱦᱟᱸ ᱞᱮᱠᱟ ᱟᱵᱚᱭ ᱫᱚᱦᱚ ᱞᱮᱫ ᱵᱚᱱᱟᱭ, ᱱᱚᱣᱟ ᱫᱚ ᱟᱹᱰᱤ ᱜᱚᱨᱚᱵᱽ ᱟᱱᱟᱜ, ᱟᱹᱰᱤ ᱥᱟᱨᱦᱟᱣ ᱟᱱᱟᱜ ᱟᱨ ᱵᱟᱝ ᱱᱚᱣᱟ ᱫᱚ ᱟᱹᱰᱤ ᱫᱟᱢᱟᱱ ᱟᱱᱟᱜ ᱠᱟᱛᱷᱟ ᱠᱟᱱᱟ᱾ ᱚᱱᱟ ᱥᱟᱶ ᱥᱟᱶᱛᱮ ᱱᱚᱣᱟ ᱡᱟᱦᱟᱸ ᱢᱤᱫᱴᱟᱝ ᱵᱷᱤᱰᱤᱭᱳ ᱠᱞᱤᱯ, ᱱᱚᱣᱟ ᱵᱷᱤᱰᱤᱭᱳ ᱠᱞᱤᱯ ᱟᱵᱚ ᱱᱚᱰᱮ ᱫᱚ ᱚᱱ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱵᱷᱤᱰᱤᱭᱳ ᱠᱞᱤᱯ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱡᱟᱦᱟᱸ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱡᱮᱞᱟ ᱥᱚᱱᱢᱤᱞᱚᱱ ᱡᱟᱦᱟᱸ ᱦᱩᱭ ᱞᱮᱱᱟ, ᱱᱚᱣᱟ ᱡᱮᱞᱟ ᱥᱚᱱᱢᱤᱞᱚᱱ ᱜᱮ ᱱᱤᱛᱭᱟᱱᱚᱱᱫᱚ ᱦᱮᱢᱵᱨᱚᱢᱟᱜ ᱫᱚ ᱢᱩᱪᱟᱹᱫ ᱥᱚᱱᱢᱤᱞᱚᱱ ᱞᱮᱠᱟᱛᱮ ᱵᱟᱲᱟᱭ ᱧᱟᱢᱚᱜ ᱠᱟᱱᱟ ᱰᱚᱜᱚᱨ ᱞᱮᱠᱟᱛᱮ, ᱡᱟᱦᱟᱸ ᱫᱚ ᱦᱩᱭᱩᱜ ᱠᱟᱱᱟ ᱪᱟᱞᱟᱣᱮᱱ 17-18 ᱡᱩᱱ 2023 ᱥᱟᱞᱨᱮ ᱱᱚᱣᱟ ᱡᱮᱞᱟ ᱥᱚᱱᱢᱤᱞᱚᱱ ᱦᱩᱭ ᱞᱮᱱᱟ᱾ ᱟᱨ ᱱᱚᱣᱟ ᱡᱮᱞᱟ ᱥᱚᱱᱢᱤᱞᱚᱱ ᱪᱟᱞᱟᱣ ᱠᱟᱛᱮᱫ ᱡᱚᱠᱷᱚᱱ ᱠᱷᱟᱱ ᱜᱮ ᱨᱩᱣᱟᱹᱲ ᱦᱮᱡ ᱠᱟᱛᱮᱫ ᱟᱭᱟᱜ ᱠᱩᱞᱦᱤ ᱪᱷᱟᱴᱠᱟ ᱨᱮᱜᱮ ᱵᱷᱤᱸᱫᱟᱹᱲ ᱞᱮᱱᱟᱭ ᱟᱨ ᱚᱱᱟ ᱵᱷᱤᱸᱫᱟᱹᱲ ᱠᱷᱚᱱᱟᱜ ᱜᱮ ᱩᱱᱤ ᱫᱚ ᱵᱟᱹᱭ ᱵᱟᱹᱭ ᱛᱮ ᱦᱚᱲᱢᱚ ᱨᱮᱱᱟᱜ ᱦᱟᱞᱚᱛ ᱫᱚ ᱛᱟᱹᱦᱩ ᱜᱮ ᱵᱟᱹᱲᱤᱡ ᱤᱫᱤ ᱞᱮᱱᱟ᱾ ᱟᱨ ᱚᱱᱟ ᱞᱮᱠᱟᱛᱮ ᱛᱮᱦᱮᱧ 11/7/2023 ᱟᱵᱚ ᱥᱟᱱᱟᱢ ᱠᱚ ᱵᱟᱹᱜᱤ ᱠᱟᱛᱮᱫ ᱛᱮᱦᱮᱧ ᱩᱱᱤ ᱫᱚ ᱵᱚᱸᱜᱟ ᱫᱤᱥᱚᱢ ᱛᱮ ᱢᱚᱦᱰᱟᱭᱮᱱᱟᱭ᱾ ᱟᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱜᱟᱯᱟ 12/7/2023 ᱱᱩᱭᱟᱜ ᱢᱩᱪᱟᱹᱫ ᱵᱤᱫᱟᱹᱭ ᱫᱚ ᱦᱩᱭᱩᱜᱼᱟ ᱢᱮᱱᱛᱮ ᱵᱟᱲᱟᱭ ᱧᱟᱢ ᱟᱠᱟᱱᱟ᱾ ᱪᱮᱫᱟᱜ ᱥᱮ ᱛᱮᱦᱮᱧ ᱡᱟᱦᱟᱸ ᱞᱮᱠᱟ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱳᱭᱮᱥᱴ ᱵᱮᱝᱜᱚᱞ ᱯᱚᱱᱚᱛ ᱨᱮ ᱛᱮᱦᱮᱧ ᱡᱟᱦᱟᱸ ᱞᱮᱠᱟ ᱯᱚᱧᱪᱟᱭᱮᱛ ᱵᱷᱳᱴ ᱨᱮᱱᱟᱜ ᱨᱮᱡᱟᱞᱴ ᱦᱤᱡᱩᱜ ᱠᱟᱱᱟ ᱟᱨ ᱵᱟᱝ ᱨᱮᱡᱟᱞᱴ ᱜᱷᱳᱥᱚᱱᱟᱜ ᱠᱟᱱᱟ ᱛᱮᱦᱮᱧ, ᱟᱨ ᱚᱱᱟ ᱞᱮᱠᱟᱛᱮ ᱛᱮᱦᱮᱧ ᱟᱹᱰᱤ ᱥᱩᱨ ᱥᱟᱺᱜᱤᱧ ᱠᱷᱚᱱᱟᱜ ᱡᱟᱦᱟᱸᱭ ᱟᱡᱨᱮᱱ ᱩᱯᱨᱩᱢ ᱠᱚ ᱵᱟᱝ ᱥᱚᱝᱜᱚᱴᱷᱚᱱ ᱠᱚ ᱟᱨ ᱵᱟᱝ ᱥᱟᱱᱛᱟᱲ ᱥᱟᱶᱛᱟ ᱨᱮ ᱡᱟᱦᱟᱸ ᱞᱮᱠᱟ ᱠᱚ ᱮᱱᱮᱢᱮ ᱫᱚᱦᱚ ᱟᱠᱟᱫᱟ, ᱱᱩᱠᱩ ᱥᱟᱱᱟᱢ ᱠᱚ ᱥᱟᱺᱜᱤᱧ ᱫᱤᱥᱚᱢ ᱠᱷᱚᱱ ᱯᱟᱞᱮᱱ ᱵᱟᱝ ᱠᱚ ᱦᱮᱡ ᱫᱟᱲᱮᱭᱟᱜᱼᱟ᱾ ᱟᱨ ᱚᱱᱟ ᱞᱮᱠᱟᱛᱮ ᱛᱮᱦᱮᱧᱟᱜ ᱢᱩᱪᱟᱹᱫ ᱵᱤᱫᱟᱹᱭ ᱫᱚ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱫᱚ ᱵᱟᱝ ᱠᱚ ᱮᱢᱟᱭ ᱠᱟᱱᱟ᱾ ᱜᱟᱯᱟ 12/7/2023 ᱱᱩᱭ ᱫᱚ ᱢᱩᱪᱟᱹᱫ ᱵᱤᱫᱟᱹᱭ ᱠᱚ ᱮᱢᱟᱭᱟ ᱢᱮᱱᱛᱮ ᱱᱚᱣᱟ ᱦᱚᱸ ᱵᱟᱲᱟᱭ ᱧᱟᱢ ᱟᱠᱟᱱᱟ᱾ ᱟᱨ ᱚᱱᱟ ᱞᱮᱠᱟᱛᱮ ᱛᱟᱭᱱᱚᱢ ᱫᱟᱨᱟᱢ ᱟᱨᱦᱚᱸ ᱪᱮᱫ ᱟᱯᱰᱮᱴ ᱵᱟᱝ ᱪᱮᱫ ᱰᱚᱜᱚᱨ ᱠᱚ ᱦᱤᱡᱩᱜ ᱠᱟᱱᱟ, ᱚᱱᱟ ᱥᱟᱱᱟᱢᱟᱜ ᱜᱤᱧ ᱵᱟᱲᱟᱭ ᱦᱚᱪᱚ ᱵᱚᱱᱟ᱾ ᱵᱟᱯᱞᱟ ᱨᱮ ᱡᱚᱠᱷᱚᱱ ᱞᱩᱜᱽᱲᱤ ᱵᱟᱸᱫᱮ ᱱᱟᱠᱤᱱ ᱤᱭᱟᱹ ᱨᱮ, ᱜᱷᱚᱲᱟ ᱨᱮ ᱫᱮᱡ ᱮᱱᱟᱭ ᱱᱩᱭ ᱫᱚ, ᱟᱨ ᱱᱩᱭ ᱫᱚ ᱛᱷᱟᱹᱨᱤ ᱨᱮ ᱫᱮᱡ ᱮᱱᱟᱭ ᱟᱭᱟᱜ ᱤᱭᱟᱹ ᱨᱮ, ᱫᱟᱹᱣᱲᱟᱹ ᱨᱮ᱾ ᱩᱱᱠᱤᱱ ᱫᱚ ᱚᱱᱟ ᱛᱮᱫᱚ ᱵᱟᱹᱠᱤᱱ ᱯᱟᱛᱨᱚ ᱤᱭᱟᱹ ᱟᱠᱟᱱᱟ, ᱛᱮᱭᱟᱨ ᱟᱠᱟᱱᱟ᱾ ᱡᱚᱛᱚ ᱡᱟ ᱠᱤᱱ ᱛᱮᱭᱟᱨ ᱟᱠᱟᱱᱟ, ᱱᱚᱣᱟ ᱛᱮᱠᱤᱱ ᱛᱮᱭᱟᱨ ᱮᱱᱟ᱾ ᱟᱵᱚ ᱱᱚᱝᱠᱟ ᱢᱮᱱᱟᱜᱼᱟ᱾ ᱟᱹᱠᱤᱱᱟᱜ ᱡᱩᱫᱤ ᱞᱩᱛᱩᱨ ᱨᱮ ᱡᱟᱦᱟᱱᱟᱜ ᱢᱮᱱ ᱜᱮ ᱛᱟᱦᱮᱸ ᱠᱟᱱᱟ, ᱠᱤᱱ ᱯᱩᱨᱟᱹᱣ ᱠᱮᱫᱟ᱾ ᱯᱩᱨᱟᱹᱣ ᱠᱟᱛᱮ ᱡᱚᱠᱷᱚᱱ ᱚᱛ ᱨᱮᱠᱤᱱ ᱟᱬᱜᱚᱭᱮᱱᱟ, ᱟᱨᱚ ᱟᱹᱠᱤᱱᱟᱜ ᱠᱚᱭᱚᱜ ᱫᱟᱲᱮᱭᱟᱠᱤᱱᱟ ᱚᱸᱰᱮ᱾ ᱱᱚᱣᱟ ᱥᱤᱠᱷᱱᱟᱹᱛ ᱮᱢᱚᱜ ᱦᱩᱭᱩᱜ ᱠᱟᱱᱟ ᱟᱨ ᱠᱟᱹᱢᱤ ᱠᱟᱱᱟ ᱵᱚ᱾ ᱚᱱᱟᱛᱮ ᱤᱧᱟᱹᱜ ᱯᱟᱹᱛᱭᱟᱹᱣ ᱢᱮᱱᱟᱜᱼᱟ ᱟᱵᱚ ᱪᱮᱛᱟᱱ ᱨᱮ, ᱟᱵᱚᱣᱟᱜ ᱟᱹᱨᱤ ᱪᱮᱛᱟᱱ ᱨᱮ, ᱛᱮᱦᱮᱧ ᱛᱤᱱᱟᱹᱜ ᱯᱮ ᱟᱹᱜᱩ ᱟᱠᱟᱫᱟ ᱢᱚᱱᱮ ᱨᱮᱭᱟᱜ ᱫᱟᱲᱮ᱾ ᱜᱚᱸᱥᱟᱭ ᱢᱟᱨᱟᱝ ᱵᱩᱨᱩ, ᱱᱮ ᱮᱱᱫᱚ ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱱᱤᱭᱟᱹ ᱜᱮᱢ ᱪᱮᱨᱮᱡ ᱠᱮᱭᱟᱢ, ᱢᱟᱨᱟᱝ ᱠᱮᱭᱟᱢ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱮᱭᱟᱢ, ᱛᱟᱭᱞᱟ ᱠᱮᱭᱟᱢ ᱜᱚᱸᱥᱟᱭ᱾ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱥᱟᱨ ᱠᱟᱜ ᱥᱟᱹᱜᱩᱱ ᱠᱟᱜ ᱢᱮ ᱜᱚᱸᱥᱟᱭ᱾ ᱫᱮᱥ ᱨᱮ ᱫᱤᱥᱚᱢ ᱨᱮ ᱥᱟᱨᱡᱚᱢ ᱠᱚ ᱢᱟᱛᱠᱚᱢ ᱠᱚ ᱵᱟᱦᱟ ᱠᱚ ᱜᱮᱞᱮ ᱠᱚᱜ ᱢᱟ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱨᱟᱹᱥ ᱱᱟᱣᱟ ᱫᱟᱲᱮ ᱪᱟᱨᱦᱮ ᱠᱟᱜ ᱥᱟᱨᱦᱮ ᱠᱟᱜ ᱟᱢ ᱜᱚᱸᱥᱟᱭ᱾